ᱜᱟᱛᱮ ᱠᱚ, ᱦᱚᱞᱤᱣᱩᱰ ᱢᱩᱵᱷᱤ ᱨᱮ ᱟᱵᱚ ᱵᱚᱱ ᱧᱮᱞ ᱵᱟᱲᱟ ᱟᱠᱟᱜᱼᱟ, ᱦᱤᱨᱳ ᱠᱚ ᱴᱷᱮᱱ ᱛᱟᱦᱮᱱᱟ ᱢᱤᱫᱴᱮᱱ ᱱᱮᱪᱟᱨᱟᱞ ᱥᱩᱯᱟᱨ ᱯᱟᱣᱟᱨ, ᱡᱟᱦᱟᱸ ᱫᱚ ᱢᱤᱫᱴᱮᱱ ᱱᱚᱨᱢᱟᱞ ᱦᱚᱲ ᱛᱤᱥ ᱦᱚᱸ ᱵᱟᱭ ᱠᱚᱨᱟᱣ ᱫᱟᱲᱮᱭᱟᱜᱼᱟ᱾ ᱟᱨ ᱚᱱᱟ ᱫᱚ ᱠᱨᱤᱛᱛᱤᱢ ᱵᱷᱟᱵᱮ ᱠᱚ ᱵᱮᱱᱟᱣᱟ, ᱡᱟᱦᱟᱸ ᱫᱚ ᱛᱤᱥ ᱦᱚᱸ ᱥᱚᱢᱵᱷᱚᱵ ᱡᱮ ᱵᱟᱝ ᱠᱟᱱᱟ᱾ ᱛᱚᱵᱮ ᱜᱟᱛᱮ ᱠᱚ, ᱛᱤᱦᱤᱧᱟᱜ ᱵᱷᱤᱰᱤᱭᱳ ᱨᱮ ᱟᱯᱮ ᱞᱮ ᱩᱫᱩᱜ ᱟᱯᱮᱭᱟ ᱦᱚᱞᱤᱣᱩᱰ ᱥᱤᱱᱮᱢᱟ ᱨᱮᱱ ᱥᱩᱯᱟᱨ ᱦᱤᱨᱳ ᱞᱮᱠᱟ ᱥᱩᱯᱟᱨ ᱱᱮᱪᱟᱨᱟᱞ ᱯᱟᱣᱟᱨ ᱱᱤᱭᱟᱹ ᱫᱷᱟᱹᱨᱛᱤ ᱨᱮᱱ ᱛᱟᱦᱮᱱ ᱦᱚᱲ ᱴᱷᱮᱱ ᱦᱚᱸ ᱛᱟᱦᱮᱸ ᱫᱟᱲᱮᱭᱟᱜᱼᱟ᱾ ᱦᱮᱸ, ᱟᱯᱮ ᱴᱷᱤᱠ ᱜᱮᱯᱮ ᱟᱸᱡᱚᱢ ᱠᱮᱫᱟ᱾ ᱟᱵᱚ ᱫᱷᱟᱹᱨᱛᱤ ᱨᱮ ᱛᱟᱦᱮᱱ ᱦᱚᱲ ᱴᱷᱮᱱ ᱦᱚᱸ ᱱᱚᱝᱠᱟ ᱱᱮᱪᱟᱨᱟᱞ ᱥᱩᱯᱟᱨ ᱯᱟᱣᱟᱨ ᱛᱟᱦᱮᱸ ᱫᱟᱲᱮᱭᱟᱜᱼᱟ᱾ ᱟᱠᱚ ᱡᱟᱦᱟᱸ ᱛᱤᱱᱟᱹᱜ ᱪᱩᱠᱩᱭ ᱠᱚ ᱪᱮᱥᱴᱟᱭ ᱨᱮᱦᱚᱸ ᱠᱮᱢᱨᱟ ᱠᱚᱨᱮ ᱨᱮᱠᱚᱨᱰᱚᱜ ᱠᱟᱱᱟ᱾ ᱟᱨ ᱠᱮᱢᱨᱟ ᱠᱚᱨᱮ ᱨᱮᱠᱚᱨᱰ ᱟᱠᱟᱱ ᱵᱷᱤᱰᱤᱭᱳ ᱯᱷᱩᱴᱮᱡᱽ ᱡᱮ ᱟᱯᱮ ᱞᱮ ᱩᱫᱩᱜ ᱟᱯᱮᱭᱟ ᱛᱤᱦᱤᱧ᱾ ᱚᱱᱟᱛᱮ ᱟᱯᱮ ᱥᱟᱱᱟᱢ ᱠᱚᱴᱷᱮᱱ ᱨᱤᱠᱩᱭᱮᱥᱴ ᱛᱟᱦᱮᱱ ᱠᱟᱱᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱱᱤᱛᱚᱜ ᱧᱟᱯᱟᱢᱚᱜ ᱛᱟᱵᱚᱱ ᱯᱮ ᱱᱩᱭ ᱦᱟᱥᱱᱟ ᱢᱩᱥᱚᱞᱢᱟᱱᱤ ᱧᱩᱛᱩᱢᱟᱱ ᱠᱩᱲᱤ ᱥᱟᱶᱛᱮ᱾ ᱟᱨ ᱱᱩᱭ ᱠᱩᱲᱤ ᱜᱤᱫᱽᱨᱟᱹᱣᱟᱜ ᱵᱚᱭᱚᱥ ᱢᱟᱛᱨᱚ 12 ᱵᱚᱪᱷᱚᱨ ᱛᱟᱭ᱾ ᱟᱨ ᱱᱤᱭᱟᱹ ᱜᱷᱚᱴᱚᱱᱟ ᱫᱚ ᱜᱷᱚᱴᱟᱣ ᱞᱮᱱᱟ 1996 ᱥᱟᱞ ᱨᱮ ᱢᱤᱰᱤᱞ ᱤᱥᱴ ᱠᱟᱱᱴᱨᱤ ᱞᱮᱵᱟᱱᱚᱱ ᱨᱮ᱾ ᱢᱤᱫ ᱫᱤᱱ ᱦᱟᱥᱱᱟ ᱡᱚᱠᱷᱚᱱ ᱜᱤᱛᱤᱡ ᱠᱷᱚᱱᱟᱜ ᱮ ᱵᱮᱨᱮᱫ ᱮᱱᱟ, ᱮᱴᱟᱜ ᱫᱤᱱ ᱠᱷᱚᱱᱟᱜ ᱩᱱ ᱦᱤᱞᱳᱜ ᱟᱜ ᱫᱤᱱ ᱫᱚ ᱟᱹᱰᱤ ᱡᱩᱫᱟᱹᱭᱮ ᱟᱹᱭᱠᱟᱹᱣᱮᱫ ᱠᱟᱱ ᱛᱟᱦᱮᱱᱟ ᱟᱨ ᱟᱭᱟᱜ ᱵᱟᱱᱟᱨ ᱢᱮᱫ ᱦᱟᱹᱥᱩᱭᱮᱫᱮ ᱠᱟᱱ ᱛᱟᱦᱮᱱᱟ᱾ ᱱᱚᱣᱟ ᱠᱟᱛᱷᱟ ᱡᱚᱠᱷᱚᱱ ᱚᱲᱟᱜ ᱨᱮ ᱞᱟᱹᱭᱟᱫ ᱠᱚᱣᱟ, ᱤᱱᱟᱹ ᱯᱚᱨ ᱦᱟᱥᱱᱟ ᱦᱟᱥᱯᱟᱛᱟᱞ ᱠᱚ ᱤᱫᱤ ᱠᱮᱫᱮᱭᱟ᱾ ᱟᱨ ᱦᱟᱥᱯᱟᱛᱟᱞ ᱨᱮ ᱦᱟᱥᱱᱟᱣᱟᱜ ᱢᱮᱫ ᱠᱷᱚᱱᱟᱜ ᱯᱮᱭᱟ ᱠᱟᱸᱪ ᱨᱮᱭᱟᱜ ᱠᱩᱴᱨᱟᱹ ᱠᱚ ᱩᱰᱩᱠ ᱠᱮᱫᱟ᱾ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱱᱟ ᱱᱚᱣᱟ ᱠᱟᱸᱪ ᱚᱠᱟ ᱠᱷᱚᱱᱟᱜ ᱦᱮᱡ ᱮᱱᱟ᱾ ᱡᱩᱫᱤᱭᱳ ᱟᱵᱚᱣᱟᱜ ᱦᱚᱲᱢᱚ ᱨᱮ ᱢᱤᱫᱴᱮᱱ ᱦᱚᱸ ᱠᱟᱸᱪ ᱵᱟᱝ ᱛᱟᱦᱮᱱ ᱨᱮᱦᱚᱸ, ᱱᱩᱭ ᱠᱩᱲᱤ ᱜᱤᱫᱽᱨᱟᱹ ᱟᱭᱟᱜ ᱢᱮᱫ ᱠᱷᱚᱱᱟᱜ ᱫᱤᱱ ᱨᱮ ᱥᱟᱛ ᱠᱷᱚᱱᱟᱜ ᱟᱴ ᱴᱤ ᱠᱟᱸᱪ ᱨᱮᱭᱟᱜ ᱠᱩᱴᱨᱟᱹᱭ ᱩᱰᱩᱠ ᱫᱟᱲᱮᱭᱟᱜᱼᱟ᱾ ᱱᱚᱣᱟᱴᱟᱜ ᱵᱷᱤᱰᱤᱭᱳ ᱯᱷᱩᱴᱮᱡᱽ ᱫᱚ ᱵᱮᱝᱠᱚᱠ ᱨᱮᱭᱟᱜ ᱠᱟᱱᱟ᱾ ᱟᱯᱮ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱢᱤᱫᱴᱮᱱ ᱠᱚᱭ ᱦᱚᱲᱮ ᱫᱩᱲᱩᱵ ᱟᱠᱟᱱᱟ ᱟᱨ ᱱᱩᱭ ᱦᱚᱲ ᱵᱷᱤᱠᱠᱟ ᱠᱚᱭ ᱥᱟᱶᱛᱮ ᱦᱚᱲᱮ ᱢᱚᱱᱳᱨᱚᱧᱡᱚᱱ ᱮᱫ ᱠᱚᱣᱟ᱾ ᱛᱟᱥ ᱨᱮᱭᱟᱜ ᱢᱮᱡᱤᱠ ᱥᱮ ᱢᱮᱱ ᱠᱮᱭᱟ ᱯᱮ ᱜᱟᱛᱮᱜ ᱮ ᱩᱫᱩᱜ ᱮᱫᱟ᱾ ᱠᱤᱱᱛᱩ ᱚᱸᱰᱮ ᱛᱟᱦᱮᱸ ᱠᱟᱱ ᱢᱤᱫ ᱦᱚᱲ ᱱᱚᱣᱟ ᱵᱷᱤᱰᱤᱭᱳᱭᱮ ᱨᱮᱠᱚᱨᱰ ᱮᱫ ᱠᱟᱱ ᱛᱟᱦᱮᱱᱟ ᱟᱨ ᱱᱩᱭ ᱠᱚᱭ ᱦᱚᱲ ᱯᱟᱭᱥᱟᱭ ᱮᱢᱟᱣᱟᱫᱮᱭᱟ᱾ ᱟᱨ ᱱᱩᱭ ᱠᱚᱭ ᱦᱚᱲ ᱴᱷᱮᱱ ᱢᱤᱫᱴᱮᱱ ᱱᱚᱝᱠᱟᱱ ᱥᱚᱠᱛᱤ ᱢᱮᱱᱟᱜᱼᱟ, ᱡᱟᱦᱟᱸ ᱫᱚ ᱡᱟᱦᱟᱸ ᱞᱮᱠᱟᱱ ᱠᱟᱜᱚᱡᱽ ᱠᱩᱴᱨᱟᱹ ᱥᱮ ᱯᱟᱭᱥᱟ ᱦᱚᱸ ᱦᱚᱭ ᱨᱮᱭ ᱩᱰᱟᱹᱣ ᱨᱟᱠᱟᱵ ᱦᱚᱪᱚ ᱫᱟᱲᱮᱭᱟᱜᱼᱟ᱾ ᱪᱮᱫ ᱞᱮᱠᱟ ᱱᱩᱭ ᱦᱚᱲ ᱦᱚᱭ ᱨᱮ ᱯᱟᱭᱥᱟᱭ ᱨᱟᱠᱟᱵ ᱦᱚᱪᱚᱭᱮᱫᱟ, ᱧᱮᱞ ᱛᱟᱵᱚᱱ ᱯᱮ ᱢᱚᱸᱡᱽ ᱛᱮ᱾ 2013 ᱥᱟᱞ ᱨᱮ ᱱᱚᱣᱟ ᱵᱷᱤᱰᱤᱭᱳ ᱨᱮᱠᱚᱨᱰ ᱞᱮᱱᱟ ᱛᱷᱟᱭᱞᱮᱱᱰ ᱨᱮ᱾ ᱜᱟᱛᱮ ᱠᱚ, ᱟᱯᱮ ᱯᱮ ᱵᱟᱲᱟᱭ ᱡᱮ ᱵᱟᱥ ᱠᱚᱱᱴᱟᱠᱴᱟᱨ ᱜᱟᱹᱰᱤ ᱰᱨᱟᱭᱵᱷᱟᱨ ᱠᱚᱣᱟᱜ ᱡᱷᱚᱜᱽᱲᱟ ᱫᱚ ᱱᱟᱣᱟ ᱡᱟᱦᱟᱱᱟᱜ ᱫᱚ ᱵᱟᱝ ᱠᱟᱱᱟ᱾ ก็วิ่งกันอย่างเงี้ย ᱡᱮᱦᱮᱛᱩ ᱱᱚᱣᱟ ᱫᱚ ᱠᱳᱨᱤᱭᱟᱱ ᱵᱷᱟᱥᱟ ᱠᱟᱱᱟ, ᱚᱱᱟᱛᱮ ᱟᱵᱚ ᱫᱚ ᱪᱮᱫ ᱦᱚᱸ ᱵᱟᱵᱚᱱ ᱵᱩᱡᱷᱟᱹᱣ ᱧᱟᱢᱟ᱾ ᱱᱩᱭ ᱵᱟᱥ ᱠᱚᱱᱴᱮᱠᱴᱟᱨ ᱱᱩᱭ ᱠᱩᱲᱤ ᱫᱟᱞᱮ ᱞᱟᱹᱜᱤᱫ ᱡᱚᱠᱷᱚᱱ ᱟᱭᱟᱜ ᱛᱤ ᱮ ᱞᱟᱦᱟᱭᱮᱫ ᱠᱟᱱ ᱛᱟᱦᱮᱱᱟ, ᱠᱤᱱᱛᱩ ᱱᱚᱰᱮ ᱵᱟᱨᱭᱟ ᱠᱩᱲᱤ ᱯᱮ ᱧᱮᱞᱮᱫ ᱠᱤᱱᱟ, ᱱᱩᱭᱴᱟᱜ ᱠᱩᱲᱤ ᱡᱚᱠᱷᱚᱱ ᱡᱮ ᱛᱤ ᱮ ᱞᱟᱦᱟ ᱠᱮᱫᱟ, ᱱᱩᱭ ᱵᱟᱥ ᱠᱚᱱᱴᱮᱠᱴᱟᱨ ᱟᱯᱮ ᱯᱮ ᱧᱮᱞ ᱫᱟᱲᱮᱣᱟᱭᱟ᱾ ᱟᱨ ᱱᱩᱭᱴᱟᱜ ᱦᱚᱲ ᱦᱚᱸ ᱡᱚᱠᱷᱚᱱ ᱥᱩᱨ ᱛᱮᱭᱮ ᱦᱤᱡᱩᱜᱚᱜ ᱠᱟᱱ ᱛᱟᱦᱮᱱᱟ, ᱱᱩᱭ ᱠᱩᱲᱤ ᱡᱚᱠᱷᱚᱱ ᱡᱮ ᱛᱤ ᱮ ᱞᱟᱦᱟ ᱠᱮᱫᱟ, ᱟᱯᱮ ᱯᱮ ᱧᱮᱞ ᱫᱟᱲᱮᱣᱟᱭᱟ ᱪᱮᱫ ᱞᱮᱠᱟ ᱦᱚᱭ ᱨᱮ ᱟᱴᱠᱟᱣ ᱮᱱᱟ ᱪᱚᱴ ᱨᱮ᱾ ᱱᱩᱭ ᱠᱩᱲᱤ ᱯᱟᱥᱮ ᱵᱟᱭ ᱵᱩᱡᱷᱟᱹᱣ ᱫᱟᱲᱮᱣᱟᱜ ᱠᱟᱱᱟ ᱱᱚᱣᱟ ᱪᱮᱠᱟᱛᱮ ᱦᱩᱭᱩᱜᱚᱜ ᱠᱟᱱᱟ ᱤᱧ ᱥᱟᱶᱛᱮ᱾ ᱟᱨ ᱡᱚᱠᱷᱚᱱ ᱱᱩᱭ ᱠᱩᱲᱤᱭᱮ ᱠᱤᱠᱤᱭᱟᱹᱣ ᱠᱮᱫᱟ, ᱟᱯᱮ ᱥᱟᱭᱤᱰ ᱨᱮᱭᱟᱜ ᱫᱚᱠᱟᱱ ᱠᱚᱯᱮ ᱧᱮᱞ ᱫᱟᱲᱮᱣᱟᱜᱼᱟ᱾ ᱥᱟᱹᱨᱤ ᱡᱮ ᱱᱚᱣᱟ ᱵᱷᱤᱰᱤᱭᱳ ᱡᱩᱫᱤ ᱡᱟᱦᱟᱸᱭ ᱦᱚᱲ ᱵᱟᱠᱚ ᱨᱮᱠᱚᱨᱰ ᱞᱮᱠᱷᱟᱡ, ᱛᱟᱦᱚᱞᱮ ᱟᱯᱮ ᱯᱟᱹᱛᱭᱟᱹᱣ ᱦᱚᱪᱚ ᱟᱹᱰᱤ ᱢᱩᱥᱠᱤᱞ ᱜᱮ ᱛᱟᱦᱮᱸ ᱠᱟᱱᱟ᱾ ᱫᱚᱨᱚᱫᱤ ᱦᱮᱜᱮᱱ ᱧᱩᱛᱩᱢᱟᱱ ᱱᱩᱭ 6 ᱵᱚᱪᱷᱚᱨ ᱨᱮᱱ ᱜᱤᱫᱽᱨᱟᱹ ᱴᱷᱮᱱ ᱢᱤᱫᱴᱮᱱ ᱱᱚᱝᱠᱟᱱ ᱥᱩᱯᱟᱨ ᱯᱟᱣᱟᱨ ᱢᱮᱱᱟᱜᱼᱟ, ᱡᱟᱦᱟᱸ ᱢᱤᱫᱴᱮᱱ ᱱᱚᱨᱢᱟᱞ ᱦᱚᱲ ᱫᱚ ᱛᱤᱥ ᱦᱚᱸ ᱵᱟᱭ ᱠᱚᱨᱟᱣ ᱫᱟᱲᱮᱣᱟᱜᱼᱟ᱾ ᱟᱨ ᱵᱚᱛᱚᱨ ᱛᱮ ᱱᱩᱭ ᱜᱤᱫᱽᱨᱟᱹ ᱨᱮᱱ ᱟᱡ ᱜᱚᱜᱚ ᱛᱤᱥ ᱦᱚᱸ ᱫᱤᱥᱚᱢ ᱦᱚᱲ ᱛᱟᱞᱟᱨᱮ ᱵᱟᱭ ᱥᱚᱫᱚᱨ ᱟᱠᱟᱫᱮᱭᱟ᱾ ᱟᱨ ᱥᱟᱢᱵᱟᱫᱤᱠ ᱠᱚ ᱪᱤᱞᱤ ᱡᱤᱱᱤᱥ ᱠᱟᱱᱟ, ᱟᱯᱮ ᱟᱹᱰᱤ ᱢᱚᱸᱡᱽ ᱛᱮᱜᱮ ᱯᱮ ᱵᱟᱰᱟᱭᱟ᱾ ᱫᱟᱨᱟᱥᱟᱞ ᱱᱩᱭ ᱜᱤᱫᱽᱨᱟᱹ ᱴᱷᱮᱱ ᱢᱤᱫᱴᱮᱱ ᱱᱚᱝᱠᱟᱱ ᱥᱚᱠᱛᱤ ᱢᱮᱱᱟᱜᱼᱟ, ᱡᱟᱦᱟᱸ ᱫᱚ ᱱᱚᱨᱢᱟᱞ ᱢᱤᱫᱴᱮᱱ ᱦᱚᱲ ᱫᱚ ᱠᱷᱟᱹᱞᱤ ᱠᱚᱭᱚᱜ ᱛᱷᱤᱨ ᱪᱷᱟᱲᱟ ᱡᱟᱦᱟᱱ ᱩᱯᱟᱹᱭ ᱵᱟᱹᱱᱩᱜ ᱛᱟᱭᱟ᱾ ᱱᱩᱭ ᱜᱤᱫᱽᱨᱟᱹ ᱡᱟᱦᱟᱸ ᱞᱮᱠᱟᱱ ᱪᱟᱢᱩᱪ ᱚᱛᱷᱚᱵᱟ ᱡᱟᱦᱟᱸ ᱞᱮᱠᱟᱱ ᱠᱮᱴᱮᱡ ᱥᱴᱤᱞ ᱨᱮᱭᱟᱜ ᱡᱤᱱᱤᱥ ᱡᱮ ᱟᱭᱟᱜ ᱠᱟᱹᱴᱩᱵ ᱛᱮ ᱜᱟᱥᱟᱣ ᱠᱩᱴᱨᱟᱹ ᱫᱟᱲᱮᱣᱟᱜᱼᱟ᱾ ᱱᱚᱣᱟ ᱥᱚᱠᱛᱤ ᱱᱩᱭ ᱜᱤᱫᱽᱨᱟᱹ ᱚᱠᱟ ᱠᱷᱚᱱᱟᱜ ᱮ ᱧᱟᱢ ᱟᱠᱟᱫᱼᱟ, ᱟᱡ ᱜᱚᱜᱚ ᱦᱚᱸ ᱵᱟᱭ ᱞᱟᱹᱭ ᱫᱟᱲᱮᱣᱟᱜ ᱠᱟᱱᱟ᱾ ᱟᱨ ᱱᱚᱣᱟ ᱵᱚᱛᱚᱨ ᱛᱮᱜᱮ ᱫᱤᱥᱚᱢ ᱦᱚᱲ ᱛᱟᱞᱟᱨᱮ ᱟᱡᱨᱮᱱ ᱜᱤᱫᱽᱨᱟᱹ ᱵᱟᱭ ᱥᱚᱫᱚᱨ ᱫᱮ ᱠᱟᱱ ᱛᱟᱦᱮᱱᱟ᱾ ᱰᱟᱦᱟᱨ ᱛᱟᱞᱟᱨᱮ ᱱᱩᱭ ᱠᱚᱲᱟ ᱵᱷᱤᱰᱤᱭᱳᱭ ᱨᱮᱠᱚᱨᱰ ᱮᱫᱟ᱾ ᱟᱨ ᱱᱩᱭ ᱠᱚᱲᱟ ᱱᱚᱣᱟ ᱵᱷᱤᱰᱤᱭᱳᱭ ᱨᱮᱠᱚᱨᱰ ᱮᱫ ᱠᱟᱱ ᱛᱟᱦᱮᱱᱟ ᱟᱠᱚ ᱚᱲᱟᱜ ᱨᱮᱱ ᱯᱷᱮᱢᱤᱞᱤ ᱦᱚᱲ ᱠᱚ ᱧᱮᱞ ᱦᱚᱪᱚ ᱠᱚ ᱞᱟᱹᱜᱤᱫ ᱛᱮ ᱡᱮ ᱵᱟᱨᱦᱮ ᱫᱤᱥᱚᱢ ᱨᱮ ᱪᱮᱫ ᱞᱮᱠᱟ ᱢᱤᱱᱟᱹᱧᱟ᱾ ᱠᱤᱱᱛᱩ ᱠᱚ ᱱᱚᱣᱟ ᱵᱷᱤᱰᱤᱭᱳ ᱨᱮᱠᱚᱨᱰ ᱪᱚᱞᱟᱠᱟᱞᱤᱱ ᱱᱚᱣᱟ ᱰᱟᱦᱟᱨ ᱛᱮ ᱯᱟᱨᱚᱢᱚᱜ ᱥᱚᱢᱚᱭ ᱢᱤᱫᱴᱮᱱ ᱠᱚᱲᱟ ᱟᱨ ᱠᱩᱲᱤ ᱫᱟᱹᱵᱤ ᱫᱟᱹᱵᱤ ᱠᱤᱱ ᱴᱷᱮᱠᱱᱟ ᱡᱚᱥ ᱮᱱᱟ᱾ ᱟᱨ ᱱᱩᱭ ᱠᱩᱲᱤᱭᱟᱜ ᱢᱮᱫᱦᱟ ᱥᱮ ᱢᱤᱫ ᱫᱷᱚᱢ ᱠᱚᱭᱚᱜ ᱯᱮ᱾ ᱱᱚᱰᱮ ᱛᱟᱦᱮᱸ ᱠᱟᱱ ᱦᱚᱲ ᱢᱤᱫ ᱦᱚᱲ ᱦᱚᱸ ᱵᱟᱠᱚ ᱵᱩᱡᱷᱟᱹᱣ ᱫᱟᱲᱮᱭᱟᱫᱟ ᱫᱟᱨᱟᱥᱟᱞ ᱱᱚᱰᱮ ᱪᱮᱫ ᱦᱩᱭ ᱮᱱᱟ᱾ ᱠᱷᱟᱱ ᱱᱩᱭ ᱠᱚᱲᱟ ᱡᱟᱦᱟᱸ ᱵᱷᱤᱰᱤᱭᱳᱭ ᱨᱮᱠᱚᱨᱰ ᱮᱫ ᱠᱟᱱ ᱛᱟᱦᱮᱱᱟ, ᱚᱱᱟ ᱨᱮᱫᱚ ᱟᱹᱰᱤ ᱥᱯᱚᱥᱴᱚ ᱵᱷᱟᱵᱮ ᱱᱩᱭ ᱠᱩᱲᱤᱭᱟᱜ ᱢᱮᱫᱦᱟ ᱨᱮ ᱧᱮᱞᱚᱜ ᱠᱟᱱᱟ ᱪᱮᱫ ᱪᱚᱝ ᱡᱩᱞ ᱮᱱᱟ᱾ ᱜᱟᱛᱮ ᱠᱚ, ᱱᱚᱣᱟ ᱡᱩᱫᱤ ᱢᱤᱫᱴᱮᱱ ᱱᱮᱪᱟᱨᱟᱞ ᱥᱩᱯᱟᱨ ᱯᱟᱣᱟᱨ ᱠᱟᱱ ᱠᱷᱟᱡ, ᱛᱚᱵᱮ ᱦᱚᱞᱤᱣᱩᱰ ᱢᱩᱵᱷᱤ ᱠᱷᱚᱱ ᱫᱚ ᱵᱟᱝ ᱠᱚᱢᱟ᱾ 2012 ᱥᱟᱞ ᱨᱮ ᱨᱮᱠᱚᱨᱰ ᱱᱚᱣᱟᱴᱟᱜ ᱵᱷᱤᱰᱤᱭᱳ ᱯᱷᱩᱴᱮᱡᱽ ᱧᱮᱞ ᱛᱟᱵᱚᱱ ᱯᱮ᱾ ᱵᱷᱤᱰᱤᱭᱳ ᱨᱮ ᱟᱯᱮ ᱯᱮ ᱧᱮᱞ ᱫᱟᱲᱮᱣᱟᱭ ᱠᱟᱱᱟ ᱢᱤᱫᱴᱮᱱ ᱦᱚᱲᱮ ᱛᱟᱲᱟᱢ ᱟᱹᱜᱩᱭᱮᱫᱟ ᱟᱨ ᱱᱩᱭ ᱦᱚᱲ ᱯᱟᱥᱮᱡ ᱧᱮᱞ ᱛᱮᱭᱮ ᱵᱩᱡᱷᱟᱹᱜ ᱠᱟᱱᱟ ᱟᱭᱟᱜ ᱜᱟᱹᱰᱤ ᱨᱮ ᱱᱤᱛᱚᱜ ᱮ ᱫᱮᱡᱚᱜᱚᱜ ᱞᱟᱹᱜᱤᱫ᱾ ᱠᱤᱱᱛᱩ ᱩᱱ ᱥᱚᱢᱚᱭ ᱟᱡ ᱥᱩᱨ ᱛᱮ ᱪᱮᱫ ᱪᱚᱝ ᱯᱟᱨᱚᱢ ᱮᱱᱟ᱾ ᱵᱷᱤᱰᱤᱭᱳ ᱥᱞᱳ ᱢᱳᱥᱚᱱ ᱠᱟᱛᱮ ᱦᱚᱸ ᱵᱟᱝ ᱧᱮᱞ ᱧᱟᱢᱚᱜᱚᱜ ᱠᱟᱱᱟ᱾ ᱟᱥᱚᱞᱮ ᱱᱚᱣᱟ ᱪᱮᱫ ᱡᱤᱱᱤᱥ ᱛᱟᱦᱮᱸ ᱠᱟᱱᱟ᱾ ᱟᱨ ᱡᱚᱠᱷᱚᱱ ᱡᱮ ᱱᱩᱭ ᱦᱚᱲ ᱥᱮᱫ ᱠᱟᱛᱮ ᱱᱚᱣᱟ ᱡᱤᱱᱤᱥ ᱯᱟᱨᱚᱢᱮᱱᱟ, ᱟᱯᱮ ᱜᱟᱹᱰᱤ ᱨᱮᱭᱟᱜ ᱵᱮᱠ ᱞᱟᱭᱤᱴ ᱯᱮ ᱧᱮᱞ ᱫᱟᱲᱮᱣᱟᱜᱼᱟ, ᱡᱚᱛᱚ ᱜᱟᱹᱰᱤ ᱨᱮᱭᱟᱜ ᱵᱮᱠ ᱞᱟᱭᱤᱴ ᱟᱡᱛᱮ ᱡᱩᱞ ᱮᱱᱟ᱾ ᱯᱟᱥᱮᱡ ᱱᱚᱜᱼᱚ ᱱᱚᱣᱟ ᱜᱮᱠᱚ ᱢᱮᱛᱟᱣᱟᱜᱼᱟ ᱟᱥᱚᱞ ᱱᱮᱪᱟᱨᱟᱞ ᱥᱩᱯᱟᱨ ᱯᱟᱣᱟᱨ ᱫᱚ᱾ 2012 ᱥᱟᱞ ᱨᱮ ᱨᱮᱠᱚᱨᱰ ᱱᱚᱣᱟ ᱵᱷᱤᱰᱤᱭᱳ ᱯᱷᱩᱴᱮᱡᱽ ᱯᱟᱥᱮᱡ ᱟᱹᱰᱤ ᱟᱭᱢᱟ ᱦᱚᱲ ᱜᱮᱯᱮ ᱧᱮᱞ ᱵᱟᱲᱟ ᱟᱠᱟᱜᱼᱟ, ᱪᱮᱫᱟᱜ ᱡᱮ ᱱᱚᱣᱟ ᱵᱷᱤᱰᱤᱭᱳ ᱢᱤᱫ ᱥᱚᱢᱚᱭ ᱯᱷᱮᱥᱵᱩᱠ ᱨᱮ ᱟᱹᱰᱤ ᱡᱟᱹᱥᱛᱤ ᱵᱷᱟᱭᱨᱟᱞ ᱞᱮᱱᱟ᱾ ᱟᱯᱮ ᱵᱷᱤᱰᱤᱭᱳ ᱨᱮᱯᱮ ᱧᱮᱞ ᱫᱟᱲᱮᱣᱟᱜ ᱠᱟᱱᱟ, ᱢᱤᱫᱴᱮᱱ ᱴᱨᱟᱠ ᱛᱟᱭᱚᱢ ᱠᱷᱚᱱᱟᱜ ᱦᱤᱡᱩᱜᱚᱜ ᱠᱟᱱᱟ ᱟᱨ ᱥᱟᱭᱤᱰ ᱠᱷᱚᱱᱟᱜ ᱢᱤᱫᱴᱮᱱ ᱦᱟᱲᱟᱢ ᱦᱚᱲ ᱨᱤᱠᱥᱟᱭᱮ ᱪᱟᱞᱟᱣ ᱟᱹᱜᱩᱭᱮᱫᱟ᱾ ᱟᱨ ᱟᱯᱮ ᱵᱷᱤᱰᱤᱭᱳ ᱨᱮᱯᱮ ᱧᱮᱞ ᱫᱟᱲᱮᱣᱟᱜᱼᱟ ᱱᱩᱭ ᱦᱚᱲ ᱚᱠᱟ ᱠᱷᱚᱱ ᱚᱠᱟᱨᱮᱭ ᱪᱟᱞᱟᱣ ᱮᱱᱟ᱾ ᱟᱨ ᱱᱩᱭ ᱴᱨᱟᱠ ᱰᱨᱟᱭᱵᱷᱟᱨ ᱜᱟᱹᱰᱤ ᱠᱷᱚᱱ ᱯᱷᱮᱰ ᱠᱟᱛᱮ ᱟᱭᱟᱜ ᱴᱨᱟᱠ ᱞᱟᱛᱟᱨ ᱨᱮ ᱩᱭᱩᱝ ᱵᱟᱲᱟᱭᱮᱫᱟ᱾ ᱱᱩᱭ ᱴᱨᱟᱠ ᱰᱨᱟᱭᱵᱷᱟᱨ ᱯᱟᱥᱮᱡ ᱜᱩᱱᱟᱹᱱᱚᱜ ᱠᱟᱱ ᱛᱟᱦᱮᱱᱟ, ᱱᱩᱭ ᱦᱚᱲ ᱫᱚᱭ ᱜᱚᱡ ᱮᱱᱟ᱾ ᱟᱪᱪᱷᱟ, ᱟᱯᱮ ᱢᱟᱥᱮ ᱠᱚᱢᱮᱱᱴ ᱨᱮ ᱞᱟᱹᱭ ᱛᱟᱵᱚᱱ ᱯᱮᱥᱮ, ᱱᱩᱭᱮ ᱛᱟᱲᱟᱢ ᱟᱹᱜᱩᱭᱮᱫ ᱠᱟᱱ ᱱᱩᱭ ᱪᱮᱫ ᱟᱵᱚ ᱱᱚᱣᱟ ᱫᱷᱟᱹᱨᱛᱤ ᱨᱮᱱ ᱦᱚᱲ ᱠᱟᱱ ᱜᱮᱭᱟᱭ ᱥᱮ ᱪᱤᱞᱤ ᱵᱚᱸᱜᱟ ᱠᱚ ᱠᱟᱱᱟᱭ? ᱛᱚᱵᱮ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱛᱚᱵᱮ ᱱᱚᱣᱟ ᱠᱚ ᱵᱷᱤᱰᱤᱭᱳ ᱢᱩᱫᱽ ᱨᱮ ᱟᱯᱮ ᱚᱠᱟᱴᱟᱜ ᱵᱷᱤᱰᱤᱭᱳ ᱯᱷᱩᱴᱮᱡᱽ ᱟᱹᱰᱤ ᱟᱸᱴ ᱯᱮ ᱠᱩᱥᱤᱣᱟᱫᱟ ᱥᱮ ᱟᱹᱰᱤ ᱟᱥᱪᱚᱨᱡᱚ ᱯᱮ ᱧᱮᱞ ᱠᱮᱫᱟ, ᱠᱚᱢᱮᱱᱴ ᱛᱟᱞᱟᱛᱮ ᱟᱯᱮ ᱟᱞᱮ ᱯᱮ ᱵᱟᱰᱟᱭ ᱦᱚᱪᱚ ᱫᱟᱲᱮᱣᱟᱞᱮᱭᱟ᱾ ᱟᱨ ᱡᱟᱦᱟᱸᱭ ᱠᱚ ᱱᱚᱣᱟ ᱣᱮᱠ ᱟᱯ ᱟᱹᱫᱤᱵᱟᱹᱥᱤ ᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ, ᱛᱚᱵᱮ ᱱᱤᱛ ᱜᱮ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮ ᱵᱮᱞ ᱟᱭᱠᱚᱱ ᱢᱮᱱᱟᱜᱼᱟ, ᱚᱱᱟ ᱦᱚᱸ ᱚᱞ ᱨᱮ ᱥᱤᱞᱮᱠᱴ ᱛᱟᱵᱚᱱ ᱯᱮ, ᱡᱟᱛᱮ ᱠᱚᱨᱮ ᱱᱟᱣᱟ ᱠᱷᱚᱱᱟᱜ ᱱᱟᱣᱟ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮ ᱟᱯᱮ ᱴᱷᱮᱱ ᱥᱮᱱ ᱥᱮᱴᱮᱨᱚᱜ ᱞᱟᱹᱜᱤᱫ ᱛᱮ᱾ ᱢᱟ ᱟᱫᱚ ᱥᱟᱱᱟᱢ ᱠᱚ ᱡᱮ ᱡᱚᱦᱟᱨ᱾ ᱜᱟᱛᱮ ᱠᱚ, ᱢᱩᱪᱟᱹᱫ ᱨᱮ ᱟᱨᱦᱚᱸ ᱵᱟᱨᱭᱟ ᱵᱷᱤᱰᱤᱭᱳ ᱯᱮ ᱧᱮᱞ ᱧᱟᱢ ᱮᱫᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱟᱠᱟᱫᱼᱟ, ᱡᱟᱦᱟᱸᱴᱟᱜ ᱵᱷᱤᱰᱤᱭᱳ ᱨᱮᱜᱮ ᱯᱮ ᱴᱤᱯᱟᱹᱣ ᱫᱟᱲᱮᱭᱟᱜᱼᱟ᱾ ᱴᱤᱯᱟᱹᱣ ᱜᱚᱞ ᱯᱮ ᱩᱥᱟᱹᱨᱟ, ᱟᱨ ᱵᱟᱠᱷᱟᱡ ᱵᱷᱤᱰᱤᱭᱳ ᱢᱩᱪᱟᱹᱫᱚᱜ ᱠᱟᱱ ᱫᱚ᱾